ᱦᱟᱭ, ᱡᱚᱦᱟᱨ ᱜᱮ ᱡᱚᱛᱚ ᱠᱚ, ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱚᱨ ᱛᱮᱦᱮᱧ ᱫᱚ ᱟᱞᱮ ᱥᱮᱫ ᱯᱩᱨᱟᱹ ᱫᱟᱜ ᱮᱫ ᱠᱟᱱᱟ ᱟᱨ ᱱᱚᱣᱟ ᱵᱟᱨᱤᱥ ᱦᱩᱭᱩᱜ ᱠᱷᱟᱡ ᱥᱮ ᱯᱚᱠᱚᱲᱤ ᱠᱚ ᱡᱚᱢ ᱥᱟᱱᱟᱣᱟ᱾ ᱟᱫᱚ ᱛᱮᱦᱮᱧ ᱫᱚᱞᱮ ᱵᱮᱱᱟᱣ ᱞᱟᱹᱜᱤᱫ ᱯᱟᱱᱤᱨ ᱯᱟᱠᱚᱲᱟ᱾ ᱪᱮᱫ ᱯᱟᱠᱚᱲᱟ ᱵᱚ ᱵᱮᱱᱟᱣ ᱞᱟᱹᱜᱤᱫ ᱵᱮᱴᱟ? ᱵᱟᱹᱵᱩ ᱫᱚᱭ ᱢᱮᱱᱫᱟ, "ᱢᱟᱢᱢᱤ, ᱦᱤᱡᱩᱜ ᱢᱮ ᱢᱟᱢᱢᱤ, ᱦᱚᱦᱚᱣᱟᱹᱧ ᱢᱮ, ᱟ ᱡᱟᱭᱮ, ᱟ ᱡᱟᱭᱮ᱾" हेलो गाइस, और एक किक है मेरा। ᱪᱮᱫ ᱠᱤᱠ ᱮ ᱩᱫᱩᱜ ᱞᱟᱹᱜᱤᱫ ᱵᱟᱹᱵᱩ ᱫᱚ? क्या किक दिखाने वाले हैं? आप हटिए तो पहले। कहाँ हटेंगे? आप, हमको पता, आप हमको देखिए इधर। ᱵᱟᱹᱵᱩ ᱫᱚ ᱩᱱᱤ ᱟᱭᱟᱜ ᱪᱮᱫ ᱪᱚ ᱠᱟᱨᱛᱟᱵ ᱮ ᱩᱫᱩᱜ ᱞᱟᱹᱜᱤᱫ᱾ जल्दी दिखाओ, चलो बनाएंगे। वाह, इतना ऊपर से जंप कर पैर दर्द करेगा, नहीं करना है इतना ऊपर से जंप। और एक तो दिखा। हाँ, हो गया, चलिए। तो अभी क्या बनाएंगे हम दोनों? पनीर पकौड़ा। ᱯᱟᱱᱤᱨ ᱯᱟᱠᱚᱲᱟ, ᱠᱨᱤᱥᱯᱤ ᱯᱟᱱᱤᱨ ᱯᱟᱠᱚᱲᱟ᱾ ᱚᱸᱰᱮ ᱢᱚᱦᱮᱥᱣᱚᱨᱤ ᱫᱚ ᱩᱵ ᱮ ᱜᱟᱞᱟᱝ ᱮᱫ ᱠᱟᱱ ᱛᱟᱭᱟ᱾ ᱟᱨ ᱱᱩᱭ ᱫᱚ ᱰᱟᱱᱥ ᱵᱟᱲᱟᱭᱮᱫ ᱠᱟᱱᱟ᱾ ᱟᱨ ᱦᱟᱱᱮ ᱠᱟᱲᱟᱭ ᱦᱚᱸ ᱪᱚᱸᱫᱟ ᱴᱷᱤᱠ ᱠᱟᱱ ᱛᱟᱞᱮᱭᱟ᱾ ᱛᱚ ᱪᱚᱞᱚ ᱵᱚ ᱵᱮᱱᱟᱣ ᱞᱟᱹᱜᱤᱫ, ᱚᱱᱟ ᱯᱟᱱᱤᱨ ᱨᱮ ᱢᱚᱥᱟᱞᱟ ᱵᱚ ᱞᱟᱜᱟᱣ ᱞᱟᱹᱜᱤᱫ᱾ क्या? लाइए, लाइए, उसको लाइए इधर। ᱚᱱᱟ 400 ᱜᱨᱟᱢ ᱯᱟᱱᱤᱨ, ᱠᱟᱥᱩᱨᱤ ᱢᱮᱛᱷᱤ, ᱱᱚᱣᱟ ᱫᱚ ᱯᱟᱱᱤᱨ, ᱚᱱᱟ ᱫᱚ ᱯᱟᱱᱤᱨ, ᱚᱱᱟ ᱳᱴᱥ, ᱱᱚᱣᱟ ᱫᱚ ᱠᱟᱱᱟ ᱳᱴᱥ, ᱚᱱᱟ ᱯᱟᱱᱤᱨ, ᱚᱱᱟ ᱢᱟᱥᱟᱞᱟ ᱞᱟᱜᱟᱣ ᱠᱟᱛᱮ ᱵᱟᱫ ᱨᱮ ᱱᱚᱣᱟ ᱨᱮᱞᱮ ᱠᱳᱴᱤᱝᱟ ᱦᱟᱸᱜ᱾ इसको रखो साइड में, ᱦᱮᱸ᱾ ᱟᱨ ᱚᱸᱰᱮ ᱵᱟᱹᱵᱩ ᱫᱚ ᱯᱩᱨᱟᱹ ᱰᱟᱞᱟ ᱥᱟᱱᱟᱭᱮᱫᱮᱭᱟ᱾ ᱢᱟ ᱰᱟᱞᱟᱣ ᱢᱮ, ᱢᱤᱢᱤ ᱜᱚᱴᱮᱡ ᱠᱟᱛᱮ ᱰᱟᱞᱟᱣ ᱢᱮ, ᱦᱳᱭ᱾ क्या पहले? पहले इसको डालिए, हाथ हटाइए। पूरा? हाँ, सब डालिए, चलो। ᱢᱟ ᱢᱚᱦᱮᱥᱣᱚᱨᱤ ᱫᱤᱫᱤ ᱜᱚᱲᱚᱣᱟᱭ ᱢᱮ, ᱦᱮᱸ᱾ ᱦᱮᱸ, ᱰᱟᱞᱟᱣ ᱢᱮ᱾ ᱠᱟᱥᱩᱨᱤ ᱢᱮᱛᱷᱤ, चावल आटा, तो बेसन, ᱱᱚᱣᱟ ᱫᱚ ᱦᱚᱞᱫᱤ ᱟᱨ ᱱᱚᱢᱚᱠ ᱥᱣᱟᱫ ᱚᱱᱩᱥᱟᱨ᱾ ᱦᱮ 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 ᱢᱟᱛ ᱠᱟᱨᱚ᱾ ᱱᱩᱭ ᱠᱷᱟᱹᱞᱤ ᱜᱟᱲᱵᱟᱲᱟᱣ ᱛᱟᱞᱮᱭᱟ ᱱᱩᱭ ᱠᱚᱲᱟ ᱫᱚ᱾ ᱱᱩᱭ ᱟᱨ ᱱᱟᱢᱟᱠ ᱮ ᱡᱚᱢ ᱫᱟ, ᱱᱟᱦᱤ ᱠᱷᱟᱱᱟ ᱪᱟᱦᱤᱭᱮ ᱱᱟᱢᱟᱠ᱾ ᱟᱨ ᱱᱤᱛᱚᱜ ᱫᱚ ᱱᱚᱣᱟ ᱡᱚᱛᱚ ᱛᱷᱚᱲᱟ ᱜᱟᱱ ᱫᱟᱜ ᱞᱟᱜᱟᱣ ᱠᱟᱛᱮ ᱵᱚ ᱢᱤᱞᱟᱹᱣᱟ᱾ हम अपना मुंह में डालेंगे ये नमक। कौन है? ᱟᱨ ᱱᱚᱣᱟ ᱫᱚ ᱱᱚᱝᱠᱟ, ᱚᱱᱟ ᱟᱴᱟ ᱟᱨ ᱢᱟᱥᱟᱞᱟ ᱠᱚ ᱢᱚᱡᱽ ᱛᱮᱵᱚ ᱢᱤᱞᱟᱹᱣᱟ᱾ ᱛᱚ ᱦᱩᱭᱱᱟ ᱱᱚᱣᱟ ᱫᱚ᱾ ᱢᱤᱫ ᱜᱷᱟᱹᱲᱤ 10-15 ᱢᱤᱱᱤᱴ ᱞᱟᱹᱜᱤᱫ ᱵᱚ ᱫᱚᱦᱚ ᱠᱟᱜᱼᱟ, ᱡᱮᱢᱚᱱ ᱢᱟᱥᱟᱞᱟ, ᱡᱚᱛᱚ ᱯᱷᱞᱮᱵᱟᱨ ᱱᱚᱣᱟ ᱨᱮ, ᱯᱟᱱᱤᱨ ᱨᱮ ᱵᱚᱞᱚᱜ᱾ 10 ᱢᱤᱱᱤᱴ ᱜᱟᱱ ᱦᱩᱭᱱᱟ ᱱᱤᱛᱚᱜ ᱫᱚ᱾ ᱟᱫᱚ ᱪᱚᱞᱚ ᱱᱤᱛᱚᱜ ᱫᱚᱵᱚ ᱵᱮᱱᱟᱣ ᱞᱟᱹᱜᱤᱫ ᱱᱚᱜᱼᱚᱭ᱾ ᱱᱤᱛᱚᱜ ᱫᱚ ᱱᱚᱣᱟ ᱯᱟᱱᱤᱨ ᱱᱚᱜᱼᱚᱭ ᱱᱚᱣᱟ ᱳᱴᱥ ᱨᱮ ᱱᱚᱝᱠᱟ ᱠᱳᱴᱤᱝ ᱠᱟᱛᱮ ᱱᱚᱣᱟ ᱛᱷᱟᱹᱨᱤ ᱨᱮ ᱫᱚᱦᱚ ᱡᱟᱨᱣᱟᱭᱟ ᱟᱨ ᱵᱟᱫᱽ ᱨᱮ ᱢᱤᱫ ᱫᱷᱟᱣ ᱨᱮ ᱚᱱᱟ ᱡᱚᱛᱚ ᱯᱷᱨᱟᱭ ᱠᱮᱫ ᱜᱮ᱾ ᱱᱚᱣᱟ ᱫᱚ ᱳᱴᱥ ᱵᱚᱫᱚᱞ ᱛᱮ ᱠᱚᱨᱱ ᱯᱷᱞᱮᱠᱥ ᱭᱟ ᱯᱷᱤᱨ ᱵᱨᱮᱰ ᱠᱨᱟᱢᱥ ᱦᱚᱸ᱾ ᱱᱤᱛᱚᱜ ᱫᱚ ᱵᱟᱹᱵᱩ ᱦᱚᱸᱭ ᱞᱟᱜᱟᱣ ᱠᱟᱱᱟ᱾ ᱟᱢ ᱦᱚᱸ ᱵᱮᱱᱟᱣ ᱞᱟᱹᱜᱤᱫ ᱵᱟᱹᱵᱩ? ᱪᱮᱫ ᱵᱮᱱᱟᱣ ᱦᱩᱭᱩᱜ ᱠᱟᱱ ᱛᱟᱢᱟ? ᱯᱟᱱᱤᱨ ᱯᱟᱠᱚᱲᱟ᱾ ᱟᱢ ᱡᱚᱢ ᱜᱮᱭᱟ ᱥᱮ ᱵᱟᱝ? ᱡᱚᱢ ᱜᱮᱭᱟ᱾ ᱥᱤᱵᱤᱞ ᱢᱮ ᱜᱮᱭᱟ? ᱦᱮᱸ? वो तो खाने के बाद ही पता चलेगा। ᱚ, ᱚᱱᱟᱜᱮ ᱥᱟᱱᱛᱟᱲ ᱛᱮ ᱨᱚᱲ ᱢᱮ ᱛᱮ᱾ ᱱᱟᱦᱤ ᱯᱟᱛᱟ᱾ ᱥᱠᱩᱞ ᱞᱮ ᱪᱟᱞᱟᱜ ᱠᱟᱱ ᱠᱷᱟᱱ ᱦᱚᱲ ᱛᱮ ᱨᱚᱲ ᱦᱚᱸ ᱦᱤᱲᱤᱧ ᱪᱟᱵᱟᱭᱮᱱᱟ᱾ निकल जा तू बच्चू। ᱦᱮᱸ᱾ ᱟᱨ ᱱᱚᱜᱼᱚᱭ ᱱᱚᱣᱟ ᱯᱟᱱᱤᱨ ᱫᱚ ᱯᱩᱨᱟᱹ ᱳᱴᱥ ᱛᱮ ᱠᱳᱴᱤᱝ ᱠᱮᱫᱟ᱾ ᱟᱨ ᱪᱚᱞᱚ ᱛᱚᱵᱮ ᱱᱤᱛᱚᱜ ᱫᱚ ᱯᱷᱨᱟᱭ ᱞᱟᱹᱜᱤᱫ᱾ ᱦᱮᱸ᱾ ᱥᱩᱱᱩᱢ ᱦᱚᱸ ᱪᱚᱸᱫᱟᱭᱮᱱᱟ, ᱞᱚᱞᱚᱜ ᱠᱟᱱᱟ ᱱᱤᱛᱚᱜ᱾ ᱦᱮᱸ᱾ ᱚᱱᱟ ᱵᱚ ᱯᱷᱨᱟᱭ᱾ ᱟᱨ ᱛᱮᱞ ᱦᱚᱸ ᱞᱚᱞᱚᱭᱮᱱᱟ᱾ ᱱᱤᱛᱚᱜ ᱫᱚ ᱚᱱᱟ ᱯᱟᱱᱤᱨ ᱚᱱᱟ ᱨᱮᱵᱚ ᱵᱷᱚᱨᱟᱣᱟ᱾ ᱢᱚᱦᱮᱥᱣᱚᱨᱤ ᱟᱨ ᱵᱟᱹᱵᱩ ᱠᱤᱱ ᱵᱷᱚᱨᱟᱣ ᱫᱟ, ᱵᱟᱹᱵᱩ ᱦᱚᱸ ᱵᱷᱚᱨᱟᱣ ᱥᱟᱱᱟᱭᱮᱫᱮᱭᱟ᱾ आराम से डालना सन्नू। रात में अच्छा हुआ। अरे, मेरा तो अपने से वीडियो। कौन लगे दबा दे। किस तरह डर लग? हमको तो डर लग गया है। ᱟᱸᱪ ᱫᱚ ᱢᱤᱰᱤᱭᱟᱢ ᱯᱷᱞᱮᱢ ᱨᱮᱵᱚ ᱫᱚᱦᱚ ᱠᱟᱜᱼᱟ ᱟᱨ ᱵᱚ ᱯᱷᱨᱟᱭᱟ᱾ ᱯᱟᱱᱤᱨ ᱛᱷᱚᱲᱟ ᱚᱱᱮ ᱟᱨᱟᱜ ᱧᱚᱜ ᱮᱱᱟ, ᱛᱚ ᱚᱱᱟ ᱫᱚ ᱩᱞᱴᱟᱹᱣ ᱮᱫᱟ᱾ ᱱᱚᱣᱟ ᱫᱚ ᱱᱚᱜᱼᱚᱭ ᱟᱨᱟᱜ ᱧᱚᱜ ᱮᱱᱟ, ᱛᱚ ᱱᱚᱣᱟ ᱫᱚ ᱦᱩᱭᱱᱟ᱾ ᱱᱤᱛᱚᱜ ᱫᱚ ᱱᱚᱣᱟ ᱵᱚ ᱯᱷᱮᱰᱟ᱾ ᱟᱨ ᱥᱟᱨᱮᱡ ᱯᱟᱱᱤᱨ ᱦᱚᱸ ᱱᱚᱝᱠᱟ ᱜᱮᱵᱚ ᱛᱟᱞᱟᱣ ᱪᱟᱵᱟᱭᱟ᱾ ᱛᱚ ᱱᱚᱜᱼᱚᱭ ᱯᱩᱨᱟᱹ ᱡᱚᱛᱚ ᱛᱟᱞᱟᱣ ᱪᱟᱵᱟᱭᱮᱱᱟ ᱟᱨ ᱧᱮᱞᱚᱜ ᱠᱟᱱᱟ ᱥᱮ ᱟᱹᱰᱤ ᱠᱨᱤᱥᱯᱤ᱾ ᱛᱚ ᱪᱚᱞᱚ ᱛᱚ ᱯᱞᱮᱴᱤᱝ ᱞᱟᱹᱜᱤᱫ ᱟᱨ ᱪᱟᱦᱮ दोनों इसको टेस्ट कीजिए। पहले व्यूअर्स को खिलाइए। जो हम लोग का वीडियो देखते हैं, तो लीजिए। Yummy crispy pakora. कैसे बनाए? मस्त।